ᱵᱚᱭᱦᱟ ᱥᱟᱱᱟᱢ ᱠᱚᱜᱮ, ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱱᱤᱛᱚᱜ ᱡᱟᱦᱟᱸᱧ ᱛᱷᱩᱛᱤ ᱟᱵᱚᱱ ᱠᱟᱱᱟ, ᱚᱱᱟ ᱫᱚ ᱱᱮᱦᱚᱨ ᱤᱫᱤ ᱠᱟᱛᱮ ᱜᱮ᱾ ᱚᱱᱟ ᱛᱷᱩᱛᱤ ᱨᱮᱱᱟᱜ ᱧᱩᱛᱩᱢ ᱫᱚ ᱱᱮᱦᱚᱨ ᱜᱮ᱾ ᱵᱚᱭᱦᱟ, ᱱᱮᱦᱚᱨ ᱠᱟᱛᱷᱟ ᱞᱟᱹᱭ ᱫᱚ ᱟᱹᱰᱤ ᱥᱚᱜᱷᱚᱲᱟ᱾ ᱱᱮᱦᱚᱨ ᱫᱚ ᱫᱷᱟᱹᱨᱛᱤ ᱥᱤᱨᱡᱚᱱ ᱠᱟᱛᱷᱟ ᱠᱷᱚᱱ ᱜᱮ ᱦᱮᱡ ᱟᱠᱟ ᱢᱮᱱᱟᱜ ᱟᱠᱟᱫᱟ᱾ ᱴᱷᱟᱹᱠᱩᱨᱟᱜ ᱱᱮᱦᱚᱨ ᱛᱮ ᱢᱟᱨᱟᱝ ᱵᱩᱨᱩ ᱟᱨ ᱢᱟᱨᱟᱝ ᱵᱩᱨᱩᱣᱟᱜ ᱱᱮᱦᱚᱨ, ᱱᱩᱠᱤᱱ ᱵᱟᱱᱟ ᱦᱚᱲᱟᱜ ᱱᱮᱦᱚᱨ ᱛᱮᱜᱮ ᱱᱚᱣᱟ ᱫᱷᱟᱹᱨᱛᱤ ᱯᱩᱨᱤ ᱠᱤᱱ ᱥᱤᱨᱡᱚᱱ ᱞᱮᱫᱟ᱾ ᱵᱚᱭᱦᱟ, ᱱᱮᱦᱚᱨ ᱨᱮᱦᱚᱸ ᱟᱹᱰᱤ ᱢᱟᱨᱟᱝ ᱫᱟᱲᱮ ᱢᱮᱱᱟᱜ ᱟᱠᱟᱫᱟ᱾ ᱚᱱᱟᱛᱮ ᱢᱟᱹᱱᱢᱤ ᱛᱟᱞᱟ ᱨᱮᱦᱚᱸ ᱱᱤᱛ ᱦᱟᱹᱵᱤᱡ ᱱᱮᱦᱚᱨ ᱫᱚ ᱛᱚᱸᱜᱮ ᱟᱠᱟ ᱜᱮ ᱢᱮᱱᱟᱜ ᱟᱠᱟᱫᱟ᱾ ᱟᱢ ᱤᱧᱮᱢ ᱱᱮᱦᱚᱨ ᱟᱹᱫᱤᱧᱟ, ᱟᱨ ᱵᱟᱝᱠᱷᱟᱱ ᱤᱧ ᱟᱢᱤᱧ ᱱᱮᱦᱚᱨᱟᱫ ᱢᱮᱭᱟ᱾ ᱯᱮᱲᱟ ᱯᱟᱹᱦᱲᱟᱹ ᱟᱨ ᱫᱤᱥᱚᱢ ᱦᱚᱲ ᱦᱚᱸᱵᱚᱱ ᱱᱮᱦᱚᱨ ᱟᱠᱚ ᱜᱮᱭᱟ᱾ ᱢᱤᱫ ᱚᱱᱚᱞᱤᱭᱟᱹ ᱢᱤᱫ ᱱᱟᱯᱟᱭ ᱚᱞ ᱞᱟᱹᱜᱤᱫ ᱛᱮᱵᱚᱱ ᱱᱮᱦᱚᱨᱟᱭᱟ᱾ ᱥᱚᱵᱷᱟ ᱥᱚᱢᱤᱛᱤ ᱠᱚᱨᱮ ᱜᱟᱹᱠᱷᱩᱲᱟᱱ ᱠᱚ ᱟᱨ ᱟᱵᱚᱣᱟᱜ ᱠᱩᱞᱦᱤ ᱡᱟᱣᱨᱟᱜ ᱠᱚᱨᱮ ᱦᱚᱸ ᱟᱵᱚᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱜᱚᱰᱮᱛ ᱠᱚᱦᱚᱸ ᱱᱟᱯᱟᱭ ᱛᱷᱩᱛᱤ ᱞᱟᱹᱜᱤᱫ ᱛᱮᱵᱚᱱ ᱱᱮᱦᱚᱨ ᱟᱠᱚ ᱜᱮᱭᱟ᱾ ᱢᱤᱫ ᱥᱮᱨᱮᱧᱤᱭᱟᱹ ᱢᱤᱫ ᱱᱟᱯᱟᱭ ᱥᱮᱨᱮᱧ ᱞᱟᱹᱜᱤᱫ ᱛᱮᱵᱚᱱ ᱱᱮᱦᱚᱨᱟᱭ ᱜᱮᱭᱟ᱾ ᱢᱤᱫ ᱥᱟᱥᱟᱯᱲᱟᱣᱤᱡ ᱦᱚᱸ ᱫᱤᱥᱚᱢ ᱦᱚᱲ ᱴᱷᱮᱱ ᱱᱮᱦᱚᱨᱮ ᱫᱚᱦᱚᱭᱟ, ᱡᱮᱢᱚᱱ ᱟᱡᱟᱜ ᱯᱚᱛᱨᱤᱠᱟ ᱨᱮ ᱞᱟᱹᱜᱤᱫ ᱛᱮ ᱱᱟᱯᱟᱭ ᱱᱟᱯᱟᱭ ᱚᱱᱚᱬᱦᱮ, ᱥᱮᱨᱮᱧ, ᱛᱷᱩᱛᱤ ᱟᱨ ᱜᱟᱢ ᱠᱟᱹᱦᱱᱤ ᱠᱚᱠᱚ ᱠᱳᱞ ᱢᱟ᱾ ᱟᱨ ᱟᱡ ᱫᱚ ᱚᱱᱟ ᱠᱚ ᱚᱞ ᱪᱷᱟᱯᱟ ᱥᱚᱫᱚᱨ ᱠᱟᱛᱮ ᱫᱤᱥᱚᱢ ᱦᱚᱲᱮ ᱵᱟᱲᱟᱭ ᱦᱚᱪᱚ ᱫᱟᱲᱮᱭᱟᱠᱚ ᱢᱟ᱾ ᱟᱡᱟᱜ ᱯᱚᱛᱨᱤᱠᱟ ᱯᱟᱲᱦᱟᱣ ᱦᱚᱪᱚ ᱞᱟᱹᱜᱤᱫ ᱛᱮᱦᱚᱸ ᱫᱤᱥᱚᱢ ᱦᱚᱲ ᱴᱷᱮᱱ ᱫᱚ ᱱᱮᱦᱚᱨ ᱫᱚᱭ ᱫᱚᱦᱚ ᱠᱟᱜ ᱜᱮᱭᱟ᱾ ᱱᱟᱦᱟᱜ ᱡᱩᱜᱽ ᱨᱮ ᱤᱭᱩᱴᱤᱭᱩᱵᱽ ᱨᱮᱵᱚᱱ ᱵᱚᱞᱚ ᱟᱠᱟᱱᱟ, ᱚᱱᱟᱛᱮ ᱥᱟᱱᱟᱢ ᱠᱚᱜᱮ ᱟᱠᱚᱣᱟᱜ ᱚᱱᱟ ᱚᱞ ᱩᱫᱩᱜ ᱥᱚᱫᱚᱨ ᱟᱨ ᱯᱟᱲᱦᱟᱣ ᱟᱸᱡᱚᱢ ᱛᱮᱱᱟᱜ ᱛᱷᱩᱛᱤ, ᱥᱮᱨᱮᱧ ᱟᱨ ᱜᱟᱢ ᱠᱟᱹᱦᱱᱤ ᱠᱚᱦᱚᱸ ᱥᱟᱵᱥᱠᱨᱟᱭᱤᱵ ᱞᱟᱹᱜᱤᱫ ᱛᱮ ᱱᱮᱦᱚᱨ ᱠᱚ ᱫᱚᱦᱚᱭᱮᱫ ᱛᱟᱵᱚᱱᱟ᱾ ᱱᱚᱣᱟ ᱱᱮᱦᱚᱨ ᱛᱮ ᱟᱭᱢᱟ ᱦᱚᱲᱟᱜ ᱡᱤᱭᱚᱱ ᱥᱩᱥᱟᱹᱨ ᱟᱠᱟᱱᱟ᱾ ᱱᱟᱦᱟᱜ ᱫᱚ ᱤᱧ ᱦᱚᱸ ᱟᱯᱮ ᱥᱟᱱᱟᱢ ᱠᱚᱴᱷᱮᱱ ᱤᱧ ᱱᱮᱦᱚᱨ ᱮᱫᱟ ᱡᱮ ᱤᱧᱟᱹᱜ ᱛᱷᱩᱛᱤ ᱟᱨ ᱥᱮᱨᱮᱧ ᱠᱚ ᱦᱚᱸ ᱟᱸᱡᱚᱢ ᱠᱟᱜ ᱛᱤᱧ ᱯᱮ᱾ ᱤᱧ ᱫᱚ ᱟᱯᱮ ᱥᱟᱱᱟᱢ ᱠᱚᱜᱮ ᱱᱟᱯᱟᱭ ᱛᱮ ᱛᱟᱦᱮᱱ ᱞᱟᱹᱜᱤᱫ ᱛᱤᱧ ᱱᱮᱦᱚᱨ ᱟᱵᱚᱱ ᱠᱟᱱᱟ᱾ ᱥᱟᱱᱟᱢ ᱠᱚᱜᱮ ᱪᱟᱸᱫᱚ ᱵᱚᱸᱜᱟ ᱴᱷᱮᱱ ᱟᱯᱟᱱ ᱟᱹᱯᱤᱱ ᱱᱮᱦᱚᱨ ᱵᱚᱱ ᱫᱚᱦᱚ ᱠᱟᱜ ᱢᱟ᱾ ᱱᱟᱯᱟᱭ ᱛᱮ ᱫᱟᱜ ᱡᱟᱹᱲᱤ ᱠᱟᱛᱮ ᱟᱵᱚᱣᱟᱜ ᱪᱟᱥ ᱟᱵᱟᱫ ᱠᱚ ᱱᱟᱯᱟᱭ ᱦᱩᱭᱩᱜ ᱛᱟᱵᱚᱱ ᱢᱟ, ᱚᱱᱟ ᱞᱟᱹᱜᱤᱫ ᱛᱮᱦᱚᱸ ᱱᱮᱦᱚᱨ ᱵᱚᱱ ᱫᱚᱦᱚ ᱠᱟᱜ ᱢᱟ᱾ ᱵᱚᱸᱜᱟ ᱵᱩᱨᱩ ᱴᱷᱮᱱ ᱠᱷᱚᱱ ᱱᱟᱯᱟᱭ ᱛᱷᱩᱢ ᱫᱟᱲᱮ ᱵᱚᱱ ᱧᱟᱢ ᱢᱟ, ᱚᱱᱟ ᱞᱟᱹᱜᱤᱫ ᱛᱮᱦᱚᱸ ᱱᱮᱦᱚᱨ ᱵᱚᱱ ᱫᱚᱦᱚ ᱠᱟᱜ ᱢᱟ᱾ ᱟᱵᱚᱨᱮᱱ ᱟᱭᱳ ᱵᱟᱵᱟ ᱠᱚ ᱱᱟᱯᱟᱭ ᱠᱚ ᱛᱟᱦᱮᱱ ᱢᱟ, ᱚᱱᱟ ᱞᱟᱹᱜᱤᱫ ᱛᱮᱦᱚᱸ ᱱᱮᱦᱚᱨ ᱵᱚᱱ ᱫᱚᱦᱚ ᱠᱟᱜ ᱢᱟ᱾ ᱱᱮᱦᱚᱨ ᱥᱟᱞᱟᱜ ᱛᱮ ᱥᱟᱱᱟᱢ ᱠᱚᱜᱮ ᱡᱚᱦᱟᱨᱤᱧ ᱪᱟᱞᱟᱫ ᱵᱚᱱᱟ᱾